ᱦᱳᱭ ᱜᱚᱢᱠᱮ, ᱢᱟᱥᱮ ᱞᱟᱹᱭ ᱵᱮᱱ, ᱟᱯᱮ ᱱᱚᱰᱮ ᱟᱹᱰᱤ ᱜᱟᱱ ᱱᱚᱰᱮ ᱠᱷᱚᱱ ᱯᱮ ᱚᱰᱚᱠᱮᱱᱟ, ᱛᱟᱦᱚᱞᱮ ᱱᱚᱰᱮ ᱪᱮᱫ ᱠᱚ ᱦᱩᱭᱩᱜ ᱠᱟᱱ ᱛᱟᱦᱮᱱᱟ? ᱦᱳᱭ ᱜᱚᱢᱠᱮ, ᱱᱚᱰᱮ ᱫᱚ ᱚᱞ ᱪᱤᱠᱤ ᱴᱤᱪᱟᱨ ᱴᱨᱮᱱᱤᱝ ᱦᱩᱭᱩᱜ ᱠᱟᱱᱟ᱾ ᱟᱪᱪᱷᱟ᱾ ᱟᱨ ᱱᱚᱰᱮ ᱫᱚ ᱡᱷᱟᱲᱠᱷᱚᱸᱰ ᱟᱥᱮᱠᱟ ᱠᱷᱚᱱ ᱞᱮ ᱦᱮᱡ ᱥᱮᱴᱮᱨ ᱟᱠᱟᱱᱟ᱾ ᱛᱟᱦᱚᱞᱮ ᱟᱵᱮᱱ ᱫᱚ, ᱟᱵᱮᱱᱟᱜ ᱩᱯᱨᱩᱢ, ᱟᱵᱮᱱᱟᱜ ᱧᱩᱛᱩᱢ, ᱟᱹᱛᱩ ᱜᱚᱴᱟ ᱵᱮᱱ ᱞᱟᱹᱭ ᱠᱮᱭᱟ? ᱟᱹᱞᱤᱧᱟᱜ ᱧᱩᱛᱩᱢ ᱫᱚ ᱫᱩᱨᱜᱟ ᱯᱨᱚᱥᱟᱫᱽ ᱢᱩᱨᱢᱩ, ᱟᱹᱛᱩ ᱧᱩᱛᱩᱢ ᱫᱚ ᱯᱚᱱᱰᱟ, ᱟᱨ ᱰᱟᱠ ᱚᱲᱟᱜ ᱫᱚ ᱯᱚᱱᱰᱟ, ᱛᱷᱟᱱᱟ ᱠᱟᱥᱢᱟᱨ ᱟᱨ ᱯᱚᱱᱚᱛ ᱡᱷᱟᱲᱠᱷᱚᱸᱰ ᱠᱷᱚᱱ ᱞᱤᱧ ᱦᱮᱡ ᱥᱮᱴᱮᱨ ᱟᱠᱟᱱᱟ᱾ ᱟᱪᱪᱷᱟ, ᱴᱷᱤᱠ᱾ ᱛᱚ ᱴᱨᱮᱱᱤᱝ ᱪᱮᱫ ᱞᱮᱠᱟ ᱵᱩᱡᱷᱟᱹᱜ ᱪᱟᱞᱟᱜ ᱠᱟᱱᱟ? ᱟᱹᱰᱤ ᱱᱟᱯᱟᱭ ᱪᱟᱞᱟᱜ ᱠᱟᱱᱟ ᱜᱚᱢᱠᱮ᱾ ᱴᱷᱤᱠ ᱜᱮᱭᱟ᱾ ᱜᱚᱢᱠᱮ, ᱟᱵᱮᱱ ᱴᱨᱮᱱᱤᱝ ᱨᱮ ᱢᱮᱥᱟ ᱢᱮᱱᱟᱜ ᱵᱮᱱᱟ? ᱦᱳᱭ ᱜᱚᱢᱠᱮ, ᱡᱚᱦᱟᱨ ᱜᱮ᱾ ᱟᱹᱞᱤᱧᱟᱜ ᱧᱩᱛᱩᱢ ᱚᱢᱚᱨᱞᱟᱞ ᱴᱩᱰᱩ᱾ ᱟᱹᱞᱤᱧ ᱱᱚᱜᱼᱚᱭ ᱨᱟᱢᱜᱚᱲ ᱯᱚᱱᱚᱛ, ᱱᱚᱣᱟ ᱜᱳᱞᱟ ᱯᱨᱚᱠᱷᱚᱸᱰ ᱠᱷᱚᱱ᱾ ᱟᱨ ᱱᱚᱜᱼᱚᱭ ᱟᱞᱮ ᱱᱚᱣᱟ ᱴᱤᱪᱟᱨ ᱡᱷᱟᱲᱠᱷᱚᱸᱰ ᱟᱥᱮᱠᱟ ᱯᱟᱦᱴᱟ ᱥᱮᱫ ᱠᱷᱚᱱ ᱴᱤᱪᱟᱨ ᱴᱨᱮᱱᱤᱝ ᱞᱮᱠᱟᱛᱮ ᱦᱮᱡ ᱥᱮᱴᱮᱨ ᱟᱠᱟᱱᱟ᱾ ᱦᱳᱭ᱾ ᱟᱞᱮ ᱱᱚᱰᱮ 17 ᱛᱟᱹᱨᱤᱠᱷ ᱨᱮᱞᱮ ᱦᱮᱡ ᱟᱠᱟᱱᱟ᱾ ᱦᱳᱭ᱾ ᱟᱨ 17 ᱛᱟᱹᱨᱤᱠᱷ ᱠᱷᱚᱱᱟᱜ ᱜᱮ ᱱᱚᱰᱮᱱᱟᱜ ᱫᱚᱥᱟᱨ ᱦᱤᱞᱳᱜ 18 ᱛᱟᱹᱨᱤᱠᱷ ᱠᱷᱚᱱᱟᱜ ᱜᱮ ᱥᱩᱨᱩ ᱟᱠᱟᱱ ᱛᱟᱞᱮᱭᱟ ᱴᱤᱪᱟᱨ ᱴᱨᱮᱱᱤᱝ᱾ ᱟᱨ ᱮᱱᱠᱷᱟᱱ ᱴᱤᱪᱟᱨ ᱴᱨᱮᱱᱤᱝ ᱱᱚᱰᱮ ᱢᱟ ᱟᱹᱰᱤ ᱨᱟᱹᱥᱠᱟᱹ ᱜᱮᱠᱚ ᱞᱟᱹᱭ ᱟᱞᱮ ᱠᱟᱱᱟ᱾ ᱦᱮᱸ᱾ ᱟᱨ ᱟᱞᱮ ᱦᱚᱸ ᱟᱹᱰᱤ ᱨᱟᱹᱥᱠᱟᱹ ᱞᱮ ᱵᱩᱡᱷᱟᱹᱣ ᱮᱫᱟ᱾ ᱦᱳᱭ᱾ ᱟᱹᱰᱤ ᱨᱟᱹᱥᱠᱟᱹ ᱨᱮᱜᱮ ᱡᱚᱛᱚ ᱠᱚ ᱢᱮᱱᱟᱜ ᱟᱠᱟᱫ ᱞᱮᱭᱟ᱾ ᱟᱨ ᱛᱟᱦᱚᱞᱮ ᱟᱵᱤᱱᱟᱜ ᱩᱯᱨᱩᱢ ᱵᱩᱴᱟᱹ ᱵᱤᱱ ᱞᱟᱹᱭᱟ? ᱦᱳᱭ, ᱟᱹᱞᱤᱧᱟᱜ ᱩᱯᱨᱩᱢ ᱫᱚ ᱚᱢᱚᱨᱞᱟᱞ ᱴᱩᱰᱩ᱾ ᱴᱷᱤᱠ᱾ ᱟᱨ ᱨᱟᱢᱜᱚᱲ ᱴᱚᱴᱷᱟ ᱟᱨ ᱥᱴᱮᱴ ᱫᱚ ᱡᱷᱟᱲᱠᱷᱚᱸᱰ᱾ ᱛᱟᱦᱚᱞᱮ ᱨᱟᱢᱜᱚᱲ ᱠᱷᱚᱱ ᱞᱟᱹᱭ ᱵᱮᱱ ᱛᱤᱱᱟᱹᱜ ᱜᱟᱱ ᱦᱮᱡ ᱦᱩᱭ ᱠᱟᱱᱟ? ᱦᱳᱭ, ᱚᱸᱰᱮ ᱠᱷᱚᱱ ᱢᱚᱴᱟᱢᱩᱴᱤ 25ᱴᱟ ᱞᱮ ᱦᱮᱡ ᱟᱠᱟᱱᱟ᱾ 25ᱴᱟ? ᱦᱳᱭ᱾ ᱴᱷᱤᱠ᱾ ᱟᱨᱦᱚᱸ ᱮᱴᱟᱜ ᱯᱨᱚᱠᱷᱚᱸᱰ ᱠᱷᱚᱱ, ᱦᱮᱸ, ᱮᱴᱟᱜ ᱱᱚᱣᱟ ᱰᱤᱥᱴᱨᱤᱠ ᱠᱷᱚᱱᱟᱜ ᱠᱚ ᱦᱮᱡ ᱥᱮᱴᱮᱨ ᱟᱠᱟᱱᱟ, ᱡᱮ ᱟᱵᱚ ᱱᱚᱣᱟ ᱵᱳᱠᱟᱨᱳ ᱰᱤᱥᱴᱨᱤᱠ ᱠᱷᱚᱱᱟᱜ ᱦᱚᱸ ᱟᱭᱢᱟ ᱢᱮᱱᱟᱜ ᱠᱚᱣᱟ ᱢᱟᱪᱮᱛᱤᱭᱟᱹ ᱢᱟᱪᱮᱛᱤᱭᱟᱹ ᱠᱚ᱾ ᱟᱨ ᱚᱠᱟ ᱠᱚᱨᱮᱱ? ᱟᱨᱦᱚᱸ ᱱᱚᱣᱟ ᱦᱟᱡᱟᱨᱤᱵᱟᱜᱽ ᱰᱤᱥᱴᱨᱤᱠ ᱠᱷᱚᱱᱟᱜ ᱦᱚᱸ᱾ ᱴᱷᱤᱠ᱾ ᱟᱨ ᱯᱩᱨᱵᱤ ᱥᱤᱝᱵᱷᱩᱢ ᱠᱷᱚᱱᱟᱜ ᱢᱮᱱᱟᱜ ᱠᱚᱣᱟ᱾ ᱢᱟᱹᱭ, ᱟᱵᱮᱱ ᱞᱟᱹᱭ ᱵᱮᱱ, ᱟᱵᱮᱱ ᱦᱚᱸ ᱱᱚᱣᱟ ᱢᱟᱪᱮᱫ ᱤᱛᱩᱱ ᱨᱮ ᱢᱮᱥᱟ ᱢᱮᱱᱟᱜ ᱵᱮᱱᱟ? ᱦᱳᱭ ᱜᱚᱢᱠᱮ, ᱟᱹᱞᱤᱧ ᱦᱚᱸ ᱱᱚᱣᱟ ᱢᱟᱪᱮᱫ ᱤᱛᱩᱱ ᱟᱥᱲᱟ ᱨᱮ ᱢᱮᱥᱟ ᱢᱮᱱᱟᱜ ᱞᱤᱧᱟ᱾ ᱦᱳᱭ, ᱛᱟᱦᱚᱞᱮ ᱟᱵᱮᱱ ᱡᱟᱦᱟᱸ ᱱᱚᱣᱟ ᱢᱟᱪᱮᱫ ᱤᱛᱩᱱ ᱦᱩᱭᱩᱜ ᱠᱟᱱᱟ, ᱱᱚᱣᱟ ᱤᱫᱤ ᱠᱟᱛᱮ ᱟᱵᱮᱱ ᱛᱤᱱᱟᱹᱜ ᱨᱟᱹᱥᱠᱟᱹ ᱵᱮᱱ ᱵᱩᱡᱷᱟᱹᱣᱮᱫᱼᱟ? ᱫᱚᱢᱮ ᱨᱟᱹᱥᱠᱟᱹ ᱞᱤᱧ ᱵᱩᱡᱷᱟᱹᱣᱮᱫᱟ ᱡᱮ ᱱᱚᱰᱮ ᱦᱮᱡ ᱠᱟᱛᱮ ᱴᱨᱮᱱᱤᱝᱚᱜ ᱠᱟᱱᱟᱞᱤᱧ ᱢᱮᱱᱛᱮ᱾ ᱪᱟᱞᱟᱣ ᱠᱟᱛᱮ ᱦᱟᱸᱰᱮ ᱦᱚᱸᱞᱤᱧ ᱟᱥᱲᱟ ᱞᱤᱧ ᱡᱷᱤᱡᱟ ᱟᱨ ᱱᱚᱝᱠᱟ ᱜᱮ ᱜᱤᱫᱽᱨᱟᱹ ᱠᱚᱞᱤᱧ ᱯᱟᱲᱦᱟᱣ ᱵᱟᱲᱟ ᱠᱚᱣᱟ᱾ ᱚ, ᱛᱟᱦᱚᱞᱮ ᱟᱹᱵᱤᱱᱟᱜ ᱚᱲᱟᱜ ᱫᱚ? ᱟᱹᱞᱤᱧᱟᱜ ᱚᱲᱟᱜ ᱫᱚ ᱦᱩᱭᱩᱜ ᱠᱟᱱᱟ, ᱟᱹᱛᱩ ᱛᱟᱹᱞᱤᱧ ᱫᱚ ᱴᱩᱯᱠᱟᱰᱤ᱾ ᱟᱨ ᱵᱳᱠᱟᱨᱳ ᱰᱤᱥᱴᱨᱤᱠᱴ ᱨᱮᱱ ᱠᱟᱱᱟᱞᱤᱧ᱾ ᱟᱪᱪᱷᱟ, ᱛᱚ ᱴᱷᱤᱠ ᱜᱮᱭᱟ, ᱟᱹᱰᱤ ᱨᱟᱹᱥᱠᱟᱹ ᱵᱤᱱ ᱞᱟᱹᱭᱚᱜ ᱠᱟᱱᱟ᱾ ᱛᱟᱦᱚᱞᱮ ᱱᱚᱰᱮ ᱴᱨᱮᱱᱤᱝ ᱨᱮ ᱚᱠᱟ ᱯᱟᱦᱴᱟ ᱥᱮᱫ ᱠᱷᱚᱱ ᱴᱨᱮᱱᱤᱝ ᱦᱩᱭᱩᱜ ᱠᱟᱱᱟ, ᱠᱟᱹᱴᱤᱡ ᱞᱟᱹᱭ ᱵᱤᱱ ᱞᱟᱹᱭᱟ? ᱡᱷᱟᱲᱠᱷᱚᱸᱰ ᱟᱥᱮᱠᱟ ᱯᱟᱦᱴᱟ ᱥᱮᱫ ᱠᱷᱚᱱ᱾ ᱡᱷᱟᱲᱠᱷᱚᱸᱰ ᱟᱥᱮᱠᱟ ᱯᱟᱦᱴᱟ ᱠᱷᱚᱱ᱾ ᱴᱨᱮᱱᱤᱝ ᱪᱮᱫ ᱢᱚᱡᱽ ᱛᱮ ᱦᱩᱭᱩᱜ ᱠᱟᱱᱟ ᱥᱮ ᱵᱟᱝ? ᱦᱳᱭ ᱜᱚᱢᱠᱮ, ᱦᱩᱭᱩᱜ ᱠᱟᱱ ᱜᱮᱭᱟ ᱢᱚᱡᱽ ᱛᱮᱜᱮ᱾ ᱴᱷᱤᱠ, ᱴᱷᱤᱠ, ᱴᱷᱤᱠ᱾ ᱦᱮᱸ, ᱜᱚᱢᱠᱮ, ᱟᱹᱵᱤᱱ ᱵᱤᱱ ᱞᱟᱹᱭᱟ? ᱦᱳᱭ, ᱡᱚᱦᱟᱨ᱾ ᱟᱹᱞᱤᱧᱟᱜ ᱧᱩᱛᱩᱢ ᱫᱚ ᱵᱟᱹᱵᱩ ᱯᱨᱚᱫᱤᱯ ᱢᱟᱨᱰᱤ᱾ ᱟᱨ ᱤᱧ ᱫᱚ ᱡᱟᱹᱨᱤᱰᱤ ᱯᱨᱚᱠᱷᱚᱸᱰ, ᱵᱳᱠᱟᱨᱳ ᱡᱤᱞᱟ ᱠᱷᱚᱱ ᱞᱤᱧ ᱦᱮᱡ ᱥᱮᱴᱮᱨ ᱟᱠᱟᱱᱟ ᱴᱤᱪᱟᱨ ᱴᱨᱮᱱᱤᱝ ᱵᱟᱠᱷᱨᱟ ᱛᱮ᱾ ᱟᱹᱰᱤ ᱢᱚᱡᱽ ᱥᱟᱺᱦᱤᱡ ᱱᱚᱣᱟ ᱟᱵᱚ ᱚᱞ ᱪᱤᱠᱤ, ᱡᱟᱦᱟᱸ ᱟᱵᱚᱣᱟᱜ ᱡᱟᱱᱟᱢ ᱟᱲᱟᱝ ᱠᱟᱱᱟ, ᱦᱳᱭ, ᱟᱹᱰᱤ ᱱᱟᱯᱟᱭ ᱛᱮ ᱦᱩᱭᱩᱜ ᱠᱟᱱᱟ᱾ ᱟᱨ ᱟᱥᱚᱜ ᱟᱹᱞᱤᱧ ᱡᱮ ᱟᱨᱦᱚᱸ ᱦᱩᱭᱩᱜ ᱢᱟ, ᱡᱮ ᱟᱹᱞᱤᱧ ᱠᱷᱚᱱ ᱯᱚᱨᱮ ᱛᱮᱠᱚ ᱦᱤᱡᱩᱜᱼᱟ, ᱩᱱᱠᱩ ᱦᱚᱸ ᱱᱚᱝᱠᱟ ᱜᱮ ᱱᱟᱯᱟᱭ ᱜᱮ ᱦᱩᱭᱩᱜ ᱛᱟᱠᱚ ᱢᱟ᱾ ᱟᱨ ᱱᱤᱭᱟᱹ ᱴᱨᱮᱱᱤᱝ ᱨᱮᱫᱚ ᱞᱮ ᱥᱮᱞᱮᱫ ᱟᱠᱟᱱᱟ ᱡᱷᱟᱲᱠᱷᱚᱸᱰ ᱨᱮᱱ ᱫᱚ ᱦᱟᱡᱟᱨᱤᱵᱟᱜᱽ, ᱵᱳᱠᱟᱨᱳ, ᱨᱟᱢᱜᱚᱲ, ᱯᱩᱨᱵᱤ ᱥᱤᱝᱵᱷᱩᱢ, ᱮᱢᱟᱱ ᱮᱢᱟᱱ ᱯᱚᱱᱚᱛ ᱠᱷᱚᱱ ᱞᱮ ᱦᱮᱡ ᱥᱮᱴᱮᱨ ᱟᱠᱟᱱᱟ᱾ ᱟᱨ ᱢᱟᱪᱮᱫ ᱠᱚᱫᱚ ᱟᱹᱰᱤ ᱥᱟᱺᱜᱤᱧ ᱥᱟᱺᱜᱤᱧ ᱠᱷᱚᱱ ᱠᱚ ᱦᱤᱡᱩᱜ ᱠᱟᱱᱟ ᱟᱨ ᱟᱹᱰᱤ ᱢᱚᱡᱽ ᱢᱚᱡᱽ ᱠᱟᱛᱷᱟ ᱠᱚ ᱞᱟᱹᱭ ᱥᱚᱫᱚᱨᱮᱜᱼᱟ᱾ ᱟᱨ ᱚᱞᱪᱤᱠᱤ ᱵᱟᱵᱚᱫ ᱟᱹᱰᱤ ᱜᱟᱱ ᱠᱟᱛᱷᱟ ᱠᱚ ᱞᱟᱹᱭ ᱥᱚᱫᱚᱨ ᱟᱵᱚᱱ ᱠᱟᱱᱟ᱾ ᱢᱟ ᱛᱚᱵᱮ ᱫᱚᱦᱲᱟ ᱛᱮ ᱡᱚᱦᱟᱨ᱾ ᱟᱪᱪᱷᱟ, ᱛᱟᱦᱚᱞᱮ ᱜᱚᱢᱠᱮ, ᱟᱹᱵᱤᱱ ᱵᱤᱱ ᱞᱟᱹᱭᱟ ᱡᱟᱦᱟᱸ ᱱᱚᱰᱮ ᱴᱷᱟᱶ ᱦᱮᱱᱟᱜᱼᱟ, ᱰᱟᱦᱟᱨᱰᱤ, ᱵᱟᱝ ᱥᱮ? ᱛᱟᱦᱚᱞᱮ ᱱᱚᱣᱟ ᱰᱟᱦᱟᱨᱰᱤ ᱟᱛᱳ ᱨᱮ ᱡᱟᱦᱟᱸ ᱱᱚᱰᱮ ᱡᱟᱦᱮᱨᱜᱟᱲ ᱯᱟᱵᱽᱞᱤᱠ ᱥᱠᱩᱞ, ᱰᱟᱱᱰᱵᱩᱥ ᱰᱟᱦᱟᱨᱰᱤ, ᱡᱟᱦᱟᱸ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩ ᱛᱟᱹᱠᱤᱱᱟᱜ ᱡᱟᱱᱟᱢ ᱟᱛᱳ᱾ ᱢᱟᱥᱮ ᱞᱟᱹᱭ ᱵᱮᱱ, ᱱᱚᱣᱟ ᱤᱫᱤ ᱠᱟᱛᱮ ᱡᱟᱦᱟᱸ ᱪᱮᱫ ᱠᱚᱵᱮᱱ ᱧᱮᱞ ᱵᱟᱲᱟ ᱟᱠᱟᱫᱼᱟ, ᱠᱟᱹᱯᱤ ᱵᱩᱨᱩ ᱠᱚᱵᱮᱱ ᱪᱟᱞᱟᱣ ᱞᱮᱱᱟ ᱥᱮ ᱵᱟᱝᱟ? ᱦᱳᱭ ᱜᱚᱢᱠᱮ, ᱱᱚᱰᱮ ᱦᱮᱡ ᱠᱟᱛᱮ ᱟᱹᱰᱤ ᱨᱟᱹᱥᱠᱟᱹ ᱞᱮ ᱵᱩᱡᱷᱟᱹᱣ ᱠᱮᱫᱟ ᱡᱚᱛᱚ ᱜᱮ᱾ ᱪᱮᱫᱟᱜ ᱥᱮ ᱱᱚᱰᱮ ᱟᱹᱰᱤ ᱞᱮᱠᱟᱱ ᱡᱟᱭᱜᱟ ᱠᱚᱞᱮ ᱦᱚᱸ ᱫᱟᱬᱟ ᱠᱮᱫᱟᱞᱮ, ᱧᱮᱞ ᱠᱮᱫᱟᱞᱮ ᱜᱩᱨᱩ ᱜᱚᱢᱠᱮᱭᱟᱜ ᱛᱷᱟᱯᱚᱱ ᱡᱟᱭᱜᱟ, ᱚᱠᱟ ᱞᱮᱠᱟᱛᱮ ᱜᱩᱨᱩ ᱜᱚᱢᱠᱮ ᱚᱞᱪᱤᱠᱤ ᱮ ᱵᱮᱱᱟᱣ ᱞᱮᱫᱟ ᱥᱮ ᱠᱩᱠᱢᱩᱭ ᱧᱮᱞ ᱞᱮᱫᱟ, ᱚᱱᱟ ᱠᱩᱠᱢᱩ ᱡᱮ ᱟᱵᱚ ᱛᱟᱞᱟᱨᱮ ᱥᱚᱫᱚᱨ ᱠᱮᱫᱟ, ᱚᱱᱟ ᱠᱚ ᱡᱟᱭᱜᱟ ᱧᱮᱞ ᱠᱟᱛᱮ ᱟᱞᱮ ᱦᱚᱸᱞᱮ ᱟᱹᱰᱤ ᱨᱟᱹᱥᱠᱟᱹ ᱞᱮ ᱵᱩᱡᱷᱟᱹᱣ ᱠᱮᱫᱟ ᱡᱮ ᱛᱤᱥ ᱨᱮᱦᱚᱸ ᱵᱟᱞᱮ ᱧᱮᱞ ᱞᱮᱫᱟ᱾ ᱟᱨ ᱱᱚᱰᱮ ᱡᱟᱦᱟᱸ ᱟᱞᱮ ᱢᱟᱪᱮᱫ ᱤᱛᱩᱱ ᱞᱮ ᱦᱮᱡ ᱠᱟᱱᱟ, ᱟᱹᱰᱤ ᱜᱚᱴᱟᱝ ᱱᱟᱯᱟᱭ ᱱᱟᱯᱟᱭ ᱢᱟᱪᱮᱫ ᱠᱚ ᱥᱮ ᱢᱟᱨᱟᱝ ᱢᱟᱨᱟᱝ ᱟᱵᱚ ᱯᱟᱹᱨᱥᱤ ᱠᱚ ᱥᱟᱨᱟᱣ ᱯᱟᱥᱱᱟᱣ ᱮᱫᱟ, ᱚᱱᱠᱟᱱ ᱠᱚ ᱱᱚᱰᱮ ᱦᱮᱡ ᱠᱟᱛᱮ ᱟᱹᱰᱤ ᱟᱹᱰᱤ ᱞᱮᱠᱟᱱ ᱥᱮᱪᱮᱫ ᱠᱚ ᱮᱢᱟᱞᱮ ᱠᱟᱱᱟ᱾ ᱴᱷᱤᱠ ᱜᱮᱭᱟ, ᱟᱹᱰᱤ ᱵᱮᱥ, ᱟᱹᱰᱤ ᱥᱟᱨᱦᱟᱣ᱾ ᱚᱱᱠᱟ ᱜᱮ ᱞᱟᱜᱟᱣ ᱛᱟᱦᱮᱱ ᱛᱟᱵᱚᱱ ᱯᱮ, ᱟᱨ ᱡᱟᱛᱮ ᱟᱵᱚᱣᱟᱜ ᱚᱞ ᱪᱤᱠᱤ ᱫᱚ ᱜᱚᱴᱟ ᱫᱤᱥᱚᱢ ᱡᱟᱠᱟᱛ ᱨᱮ ᱯᱟᱥᱱᱟᱜ ᱢᱟ, ᱦᱮᱸ ᱥᱮ? ᱦᱳᱭ ᱜᱚᱢᱠᱮ᱾ ᱛᱟᱦᱚᱞᱮ ᱡᱟᱦᱟᱸ ᱵᱚᱱ ᱧᱮᱞ ᱮᱫᱟ, ᱜᱩᱨᱩ ᱜᱚᱢᱠᱮᱭᱟᱜ ᱡᱟᱱᱟᱢ ᱟᱹᱛᱩ ᱨᱮ ᱦᱮᱡ ᱠᱟᱛᱮ ᱡᱟᱦᱟᱸ ᱱᱚᱣᱟ, ᱱᱚᱜᱼᱚᱭ ᱱᱚᱣᱟ ᱨᱟᱭᱨᱚᱝᱯᱩᱨ ᱥᱮ ᱰᱟᱦᱟᱨᱰᱤ ᱟᱹᱛᱩ ᱨᱮᱭᱟᱜ ᱡᱟᱦᱟᱸ ᱱᱚᱣᱟ ᱰᱟᱱᱰᱵᱩᱥ ᱟᱹᱛᱩ ᱨᱮᱜᱮ ᱡᱷᱟᱲᱠᱷᱚᱸᱰ ᱟᱥᱮᱠᱟ ᱨᱮᱱ ᱨᱟᱢᱜᱚᱲ ᱡᱮᱞᱟ, ᱦᱟᱡᱟᱨᱤᱵᱟᱜᱽ ᱡᱮᱞᱟ, ᱵᱳᱠᱟᱨᱳ ᱡᱮᱞᱟ ᱨᱮᱱ ᱡᱟᱦᱟᱸ ᱢᱟᱪᱮᱫ ᱠᱚ ᱴᱨᱮᱱᱤᱝ ᱠᱚ ᱦᱟᱛᱟᱣᱮᱫ ᱛᱟᱵᱚᱱᱟ ᱟᱨ ᱟᱹᱰᱤ ᱨᱟᱹᱥᱠᱟᱹ ᱥᱟᱞᱟᱜ ᱚᱞ ᱪᱤᱠᱤ ᱪᱷᱟᱨᱟᱣ ᱯᱟᱥᱱᱟᱣ ᱞᱟᱹᱜᱤᱫ ᱱᱩᱠᱩ ᱟᱹᱰᱤ ᱜᱮ ᱨᱟᱹᱥᱠᱟᱹ ᱢᱮᱱᱟᱜ ᱛᱟᱠᱚᱣᱟ, ᱡᱟᱛᱮ ᱟᱵᱚᱣᱟᱜ ᱥᱟᱶᱦᱮᱫ, ᱟᱵᱚᱣᱟᱜ ᱞᱟᱠᱪᱟᱨ, ᱟᱵᱚᱣᱟᱜ ᱡᱟᱹᱛᱤ ᱫᱷᱚᱨᱚᱢ ᱡᱮᱢᱚᱱ ᱫᱤᱥᱚᱢ ᱡᱟᱠᱟᱛ ᱨᱮ ᱢᱤᱫ ᱯᱟᱹᱨᱥᱤ ᱢᱤᱫ ᱪᱤᱠᱤ ᱛᱮᱵᱚᱱ ᱛᱟᱲᱟᱢ ᱢᱟ, ᱚᱱᱟ ᱠᱷᱟᱹᱛᱤᱨ ᱟᱹᱰᱤ ᱠᱚ ᱠᱩᱨᱩᱢᱩᱴᱩ ᱟᱠᱟᱫ ᱛᱟᱵᱚᱣᱟ, ᱡᱟᱛᱮ ᱫᱤᱥᱚᱢ ᱡᱟᱠᱟᱛ ᱨᱮ ᱡᱚᱛᱚ ᱥᱟᱱᱛᱟᱲ ᱢᱟᱹᱱᱢᱤ ᱱᱩᱠᱩ ᱠᱚ ᱧᱮᱞ ᱠᱟᱛᱮ ᱥᱮ ᱱᱩᱠᱩ ᱞᱮᱠᱟ ᱡᱚᱛᱚ ᱠᱚ ᱟᱹᱰᱤ ᱨᱟᱹᱥᱠᱟᱹ ᱥᱟᱞᱟᱜ ᱚᱞ ᱪᱤᱠᱤ ᱫᱚᱵᱚᱱ ᱟᱹᱠᱤᱞ ᱢᱟ᱾ ᱢᱟ ᱛᱚᱵᱮ ᱡᱚᱦᱟᱨ᱾